ᱯᱩᱭᱞᱩ ᱨᱮ ᱥᱟᱱᱟᱢ ᱠᱚᱜᱮ ᱡᱚᱦᱟᱨ ᱤᱧ ᱯᱟᱥᱴᱟ ᱥᱮᱫ ᱠᱷᱚᱱ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ ᱜᱟᱛᱮ ᱠᱚ? ᱟᱥᱟᱭᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱯᱮ ᱛᱟᱵᱚᱱᱟ ᱟᱨ ᱱᱟᱯᱟᱭ ᱨᱮᱜᱮ ᱛᱟᱦᱮᱱ ᱛᱟᱵᱚᱱ ᱯᱮ ᱪᱟᱸᱫᱚ ᱵᱚᱸᱜᱟ ᱟᱥᱤᱨᱵᱟᱫᱽ ᱛᱮ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱱᱟᱦᱟᱜ ᱪᱮᱫ ᱵᱤᱥᱚᱭ ᱛᱮ ᱵᱷᱤᱰᱤᱭᱳᱧ ᱟᱹᱜᱩ ᱟᱠᱟᱫ ᱛᱟᱵᱚᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱛᱷᱟᱢᱵᱱᱮᱞ ᱨᱮ ᱧᱮᱞ ᱛᱮᱜᱮ ᱯᱮ ᱴᱷᱤᱠᱟᱹᱭᱮᱫ ᱛᱟᱵᱚᱱᱟ ᱡᱮ ᱛᱮᱦᱮᱧ ᱫᱚ ᱱᱟᱦᱟᱜ ᱪᱮᱫ ᱵᱤᱥᱚᱭ ᱛᱮ ᱵᱷᱤᱰᱤᱭᱳ ᱱᱟᱦᱟᱜ ᱤᱧ ᱟᱹᱜᱩ ᱟᱠᱟᱫ ᱛᱟᱵᱚᱱᱟ᱾ ᱛᱚ ᱜᱟᱛᱮ ᱠᱚ, ᱱᱚᱜᱼᱚᱭ ᱱᱟᱦᱟᱜ ᱱᱤᱛᱚᱜ ᱵᱷᱟᱨᱚᱛ ᱨᱮᱱᱟᱜ ᱡᱚᱛᱚ ᱨᱟᱡᱽᱡᱚ ᱨᱮ ᱞᱮᱠᱟᱜᱮ ᱱᱟᱦᱟᱜ ᱱᱤᱛ SIR voter list 2003 ᱨᱮᱱᱟᱜ ᱢᱟᱫᱽᱫᱷᱚᱢ ᱛᱮ ᱢᱚᱛᱜᱚᱱᱱᱟ ᱦᱩᱭᱩᱜ ᱠᱟᱱᱟ᱾ ᱛᱚ ᱚᱱᱟ ᱢᱚᱛᱜᱚᱱᱱᱟ ᱫᱚ ᱱᱟᱦᱟᱜ ᱵᱷᱟᱨᱚᱛ ᱨᱮᱱᱟᱜ ᱡᱚᱛᱚ ᱨᱟᱡᱽᱡᱚ ᱨᱮᱫᱚ ᱟᱹᱣᱨᱤ ᱮᱛᱚᱦᱚᱵᱚᱜᱼᱟ, ᱠᱤᱪᱷᱩ ᱜᱟᱱ ᱨᱟᱡᱽᱡᱚ ᱨᱮᱜᱮ ᱱᱟᱦᱟᱜ ᱮᱛᱚᱦᱚᱵ ᱟᱠᱟᱱᱟ᱾ ᱛᱚ ᱡᱚᱛᱚ ᱨᱟᱡᱽᱡᱚ ᱨᱮᱜᱮ ᱱᱟᱦᱟᱜ ᱱᱚᱣᱟ SIR form ᱫᱚᱠᱚ ᱯᱮᱨᱮᱡ ᱦᱚᱪᱚ ᱠᱚᱣᱟ᱾ ᱛᱚ ᱚᱱᱟ ᱞᱮᱠᱟᱛᱮ ᱱᱟᱦᱟᱜ ᱛᱮᱦᱮᱧ ᱫᱚ ᱱᱚᱣᱟ 2003 ᱨᱮᱱᱟᱜ ᱵᱷᱳᱴᱟᱨ ᱞᱤᱥᱴ ᱪᱮᱫ ᱞᱮᱠᱟ ᱨᱮᱵᱚᱱ ᱰᱟᱣᱩᱱᱞᱳᱰᱟ ᱟᱨ ᱚᱠᱟ ᱨᱮᱵᱚᱱ ᱧᱟᱢᱟ, ᱚᱱᱟ ᱞᱟᱹᱜᱤᱫ ᱛᱮ ᱱᱟᱦᱟᱜ ᱟᱹᱰᱤ ᱢᱩᱥᱠᱤᱞ ᱨᱮ ᱢᱮᱱᱟᱜ ᱵᱚᱱᱟ ᱡᱚᱛᱚ ᱜᱮ᱾ ᱛᱚ ᱚᱱᱟ ᱪᱮᱫ ᱞᱮᱠᱟᱛᱮ ᱱᱟᱦᱟᱜ ᱰᱟᱣᱩᱱᱞᱳᱰᱚᱜᱼᱟ, ᱚᱱᱟ ᱵᱷᱤᱰᱤᱭᱳ ᱜᱮ ᱱᱟᱦᱟᱜ ᱛᱮᱦᱮᱧ ᱤᱧ ᱟᱹᱜᱩ ᱟᱠᱟᱫ ᱛᱟᱵᱚᱱᱟ᱾ ᱛᱚ ᱵᱟᱝ ᱵᱤᱞᱚᱢ ᱠᱟᱛᱮ ᱫᱮᱞᱟᱝ ᱵᱚᱱ ᱠᱚᱢᱯᱤᱭᱩᱴᱟᱨ ᱥᱠᱨᱤᱱ ᱥᱮᱫ ᱤᱧ ᱤᱫᱤ ᱵᱚᱱᱟ ᱟᱨ ᱪᱮᱫ ᱞᱮᱠᱟᱛᱮ ᱰᱟᱣᱩᱱᱞᱳᱰᱚᱜᱼᱟ ᱚᱱᱟ ᱜᱮᱵᱚᱱ ᱧᱮᱞ ᱞᱮᱜᱮ᱾ ᱜᱩᱜᱩᱞ ᱠᱨᱳᱢ ᱵᱚᱱ ᱳᱯᱮᱱᱟ᱾ ᱥᱚᱵᱥᱮ ᱯᱟᱦᱞᱟ ᱜᱩᱜᱩᱞ ᱠᱨᱳᱢ ᱵᱚᱱ ᱳᱯᱮᱱᱟ᱾ ᱜᱩᱜᱩᱞ ᱠᱨᱳᱢ ᱵᱚᱱ ᱳᱯᱮᱱ ᱞᱮᱠᱷᱟᱱ ᱤᱱᱟᱹ ᱯᱚᱨᱮ ᱱᱚᱰᱮ ᱥᱟᱨᱪ ᱵᱚᱠᱥ ᱨᱮᱵᱚᱱ ᱥᱟᱨᱪᱟ NVSP portal. ᱚᱱᱟ ᱵᱚᱱ ᱥᱟᱨᱪ ᱞᱮᱠᱷᱟᱱ ᱱᱚᱝᱠᱟ ᱣᱮᱵᱥᱟᱭᱤᱴ ᱡᱷᱤᱡᱩᱜᱼᱟ᱾ ᱟᱨ ᱱᱚᱝᱠᱟ ᱣᱮᱵᱥᱟᱭᱤᱴ ᱱᱟᱦᱟᱜ ᱱᱚᱜᱼᱚ ᱱᱚᱝᱠᱟ ᱡᱷᱤᱡᱩᱜᱼᱟ᱾ ᱱᱚᱝᱠᱟ ᱡᱷᱤᱡ ᱞᱮᱱᱠᱷᱟᱱ ᱱᱚᱣᱟ ᱡᱟᱦᱟᱸ ᱵᱚᱱ ᱧᱮᱞᱮᱜᱼᱟ ᱯᱷᱟᱥᱴ ᱞᱤᱝᱠ, ᱢᱮᱱᱫᱚ ᱱᱚᱜᱼᱚ ᱱᱚᱣᱟ, ᱱᱚᱜᱼᱚᱭ ᱵᱷᱳᱴᱟᱨ ᱥᱟᱨᱵᱷᱤᱥ ᱯᱳᱨᱴᱟᱞ, ᱱᱚᱰᱮ ᱵᱚᱱ ᱠᱞᱤᱠ ᱞᱮᱠᱷᱟᱱ ᱜᱮ ᱱᱟᱦᱟᱜ ᱱᱚᱝᱠᱟ ᱯᱳᱨᱴᱟᱞ ᱦᱤᱡᱩᱜᱼᱟ᱾ ᱟᱨ ᱱᱚᱜᱼᱚ ᱱᱚᱣᱟ ᱯᱳᱨᱴᱟᱞ ᱡᱷᱤᱡ ᱞᱮᱱᱠᱷᱟᱱ ᱱᱚᱜᱼᱚ ᱱᱚᱰᱮ ᱱᱟᱦᱟᱜ ᱚᱞ ᱟᱠᱟᱱᱟ "Search your name in last SIR", ᱱᱚᱰᱮ ᱵᱚᱱ ᱠᱞᱤᱠᱟ᱾ ᱱᱚᱰᱮ ᱵᱚᱱ ᱠᱞᱤᱠ ᱞᱮᱠᱷᱟᱱ ᱜᱮ ᱱᱚᱝᱠᱟ ᱯᱨᱚᱥᱮᱥᱤᱝᱚᱜᱼᱟ᱾ ᱯᱨᱚᱥᱮᱥᱤᱝ ᱞᱮᱱᱠᱷᱟᱱ ᱜᱮ ᱱᱚᱰᱮᱱᱟᱜ "Select state in last SIR" ᱱᱚᱣᱟ ᱚᱯᱥᱚᱱ ᱦᱤᱡᱩᱜᱼᱟ᱾ ᱱᱚᱰᱮ ᱵᱚᱱ ᱠᱞᱤᱠᱟ᱾ ᱠᱞᱤᱠ ᱠᱟᱛᱮ ᱟᱵᱚᱣᱟᱜ ᱥᱴᱮᱴ ᱵᱚᱱ ᱥᱤᱞᱮᱠᱴᱟ, ᱚᱠᱟ ᱠᱟᱱ ᱛᱟᱵᱚᱱᱟ ᱱᱟᱦᱟᱜ ᱥᱴᱮᱴ, ᱚᱱᱟ ᱥᱴᱮᱴ ᱱᱚᱰᱮ ᱵᱚᱱ ᱥᱤᱞᱮᱠᱴᱟ᱾ ᱥᱤᱞᱮᱠᱴ ᱠᱟᱛᱮ ᱱᱚᱰᱮ ᱵᱷᱤᱭᱩ ᱚᱯᱥᱚᱱ ᱨᱮᱵᱚᱱ ᱠᱞᱤᱠᱟ᱾ ᱵᱷᱤᱭᱩ ᱚᱯᱥᱚᱱ ᱨᱮᱵᱚᱱ ᱠᱞᱤᱠ ᱞᱮᱠᱷᱟᱱ ᱠᱤᱪᱷᱩ ᱜᱷᱟᱹᱲᱤᱡ ᱯᱨᱚᱥᱮᱥᱤᱝᱚᱜᱼᱟ᱾ ᱯᱨᱚᱥᱮᱥᱤᱝ ᱞᱮᱱᱠᱷᱟᱱ ᱱᱚᱜᱼᱚ ᱱᱚᱝᱠᱟ ᱟᱨ ᱢᱤᱫᱴᱟᱝ ᱯᱮᱡᱽ ᱠᱷᱩᱞᱟᱹᱜᱼᱟ᱾ ᱟᱨ ᱱᱚᱰᱮ ᱱᱟᱦᱟᱜ ᱚᱞ ᱟᱠᱟᱱᱟ "ᱥᱤᱞᱮᱠᱴ ᱨᱳᱞ ᱴᱟᱭᱤᱯ"᱾ ᱟᱨ ᱱᱚᱰᱮ ᱱᱟᱦᱟᱜ ᱨᱳᱞ ᱴᱟᱭᱤᱯ ᱨᱮᱵᱚᱱ ᱥᱤᱞᱮᱠᱴᱟ, ᱡᱟᱦᱟᱸ ᱜᱮ ᱱᱟᱦᱟᱜ ᱢᱤᱫᱴᱟᱝ ᱚᱯᱥᱚᱱ ᱜᱮ ᱦᱤᱡᱩᱜᱼᱟ, ᱤᱞᱮᱠᱴᱳᱨᱟᱞ ᱨᱳᱞ 2003, ᱚᱱᱟ ᱦᱤᱡᱩᱜᱼᱟ ᱱᱟᱦᱟᱜ, ᱚᱱᱟ ᱵᱚᱱ ᱥᱤᱞᱮᱠᱴᱟ᱾ ᱤᱱᱟᱹ ᱛᱟᱭᱚᱢ ᱱᱚᱰᱮ ᱥᱮᱠᱮᱱᱰ ᱨᱮᱫᱚ ᱱᱟᱦᱟᱜ ᱵᱚᱱ ᱧᱮᱞᱟ ᱥᱤᱞᱮᱠᱴ ᱰᱤᱥᱴᱨᱤᱠᱴ᱾ ᱥᱤᱞᱮᱠᱴ ᱰᱤᱥᱴᱨᱤᱠᱴ ᱨᱮᱫᱚ ᱚᱠᱟ ᱰᱤᱥᱴᱨᱤᱠᱴ ᱠᱟᱱ ᱛᱟᱵᱚᱱᱟ, ᱚᱱᱟ ᱰᱤᱥᱴᱨᱤᱠᱴ ᱵᱚᱱ ᱥᱤᱞᱮᱠᱴᱟ᱾ ᱤᱱᱟᱹ ᱛᱟᱭᱚᱢ ᱥᱤᱞᱮᱠᱴ AC, ᱱᱚᱰᱮ ᱥᱤᱞᱮᱠᱴ AC ᱡᱟᱭᱜᱟ ᱨᱮᱫᱚ ᱱᱟᱦᱟᱜ ᱚᱠᱟ ᱠᱟᱱ ᱛᱟᱵᱚᱱᱟ ᱵᱤᱫᱷᱟᱱ ᱥᱚᱵᱷᱟ, ᱚᱱᱟᱴᱟᱜ ᱵᱚᱱ ᱥᱤᱞᱮᱠᱥᱚᱱᱟ ᱱᱚᱰᱮ᱾ ᱤᱱᱟᱹ ᱛᱟᱭᱚᱢ ᱢᱮᱱᱟᱜᱼᱟ ᱥᱤᱞᱮᱠᱴ ᱯᱟᱨᱴ᱾ ᱢᱮᱱᱫᱚ ᱟᱵᱚᱣᱟᱜ ᱯᱟᱨᱴ ᱚᱠᱟ ᱠᱟᱱᱟ ᱥᱮ ᱵᱷᱟᱜᱽ ᱚᱠᱟ ᱠᱟᱱᱟ, ᱚᱱᱟ ᱵᱷᱟᱜᱽ ᱱᱚᱰᱮ ᱵᱚᱱ ᱥᱤᱞᱮᱠᱴᱟ᱾ ᱱᱚᱝᱠᱟ ᱵᱚᱱ ᱥᱤᱞᱮᱠᱴᱟ᱾ ᱥᱤᱞᱮᱠᱴ ᱞᱮᱠᱷᱟᱱ ᱜᱮ ᱱᱟᱦᱟᱜ ᱱᱚᱰᱮ ᱠᱮᱯᱪᱟ ᱨᱮᱱᱟᱜ ᱚᱯᱥᱚᱱ ᱱᱚᱜᱼᱚᱭ ᱞᱟᱛᱟᱨ ᱨᱮ ᱫᱮᱠᱷᱟᱜᱼᱟ, "Enter below text in box"᱾ ᱱᱚᱣᱟ ᱵᱚᱠᱥ ᱨᱮ ᱱᱟᱦᱟᱜ ᱠᱮᱯᱪᱟ ᱵᱚᱱ ᱰᱟᱞᱟᱣᱟ᱾ ᱱᱚᱜᱼᱚᱭ ᱞᱟᱛᱟᱨ ᱨᱮ ᱱᱟᱦᱟᱜ ᱠᱮᱯᱪᱟ ᱮᱢ ᱟᱠᱟᱱᱟ᱾ ᱚᱱᱟ ᱠᱮᱯᱪᱟ ᱧᱮᱞ ᱠᱟᱛᱮ ᱜᱮ ᱱᱟᱦᱟᱜ ᱱᱚᱣᱟ ᱧᱮᱞ ᱧᱮᱞ ᱛᱮ ᱱᱚᱰᱮ ᱵᱚᱱ ᱴᱟᱭᱤᱯᱟ᱾ ᱟᱨ ᱱᱚᱣᱟ ᱠᱮᱯᱪᱟ ᱴᱟᱭᱤᱯ ᱠᱟᱛᱮ ᱳᱠᱮ ᱨᱮᱵᱚᱱ ᱠᱞᱤᱠ ᱞᱮᱠᱷᱟᱱ ᱜᱮ ᱱᱚᱝᱠᱟ ᱱᱮᱠᱥᱴ ᱢᱤᱫᱴᱟᱝ ᱯᱮᱡᱽ ᱳᱯᱮᱱᱚᱜᱼᱟ᱾ ᱢᱮᱱᱫᱚ ᱱᱟᱦᱟᱜ ᱰᱟᱣᱩᱱᱞᱳᱰᱚᱜᱼᱟ᱾ ᱚᱱᱟ ᱵᱷᱳᱴᱟᱨ ᱞᱤᱥᱴ ᱡᱟᱦᱟᱸ 2003 ᱨᱮᱱᱟᱜ ᱠᱟᱱᱟ, ᱚᱱᱟ ᱱᱟᱦᱟᱜ ᱰᱟᱣᱩᱱᱞᱳᱰᱚᱜᱼᱟ᱾ ᱱᱚᱜᱼᱚᱭ ᱰᱟᱣᱩᱱᱞᱳᱰ ᱠᱟᱛᱮ ᱦᱮᱡ ᱮᱱᱟ᱾ ᱱᱚᱜᱼᱚᱭ ᱤᱧ ᱠᱷᱩᱞᱟᱹᱣ ᱠᱟᱛᱮᱧ ᱫᱮᱠᱷᱟᱣ ᱟᱯᱮ ᱠᱟᱱ ᱛᱟᱵᱚᱱᱟ᱾ ᱱᱚᱜᱼᱚ ᱱᱚᱝᱠᱟ ᱱᱟᱦᱟᱜ ᱰᱟᱣᱩᱱᱞᱳᱰ ᱠᱟᱛᱮ ᱚᱰᱚᱠᱚᱜᱼᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱛᱚ ᱜᱟᱛᱮ ᱠᱚ, ᱱᱚᱰᱮ ᱱᱟᱦᱟᱜ ᱧᱮᱞ ᱛᱟᱵᱚᱱ ᱯᱮ, ᱱᱚᱜᱼᱚ ᱱᱚᱝᱠᱟ ᱱᱟᱦᱟᱜ ᱮᱢ ᱟᱠᱟᱱᱟ᱾ ᱚᱸᱰᱮ ᱵᱷᱟᱜᱽ ᱥᱚᱝᱠᱷᱟ ᱱᱟᱦᱟᱜ ᱱᱚᱜᱼᱚᱭ 5 ᱮᱢ ᱟᱠᱟᱱᱟ, ᱢᱮᱱᱫᱚ ᱱᱟᱦᱟᱜ ᱟᱞᱮᱭᱟᱜ ᱫᱚ ᱱᱟᱦᱟᱜ 5 ᱠᱟᱱᱟ᱾ ᱤᱭᱟᱹ ᱛᱚ ᱡᱟᱨ ᱡᱟᱨᱟᱜ ᱫᱚ ᱱᱟᱦᱟᱜ ᱚᱠᱚᱭᱟᱜ ᱚᱠᱟ ᱞᱮᱠᱟ ᱠᱟᱱ ᱛᱟᱵᱚᱱᱟ᱾ ᱟᱨ ᱱᱚᱰᱮ ᱱᱟᱦᱟᱜ ᱵᱤᱫᱷᱟᱱ ᱥᱚᱵᱷᱟ ᱧᱩᱛᱩᱢ ᱮᱢ ᱟᱠᱟᱱᱟ, ᱱᱚᱜᱼᱚᱭ ᱛᱚᱨᱟ ᱵᱚᱱ ᱧᱮᱞᱮᱜᱼᱟ, ᱦᱮᱸ ᱥᱮ᱾ ᱟᱨ ᱤᱱᱟᱹ ᱛᱟᱭᱚᱢ ᱱᱟᱦᱟᱜ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱱᱟᱦᱟᱜ ᱯᱩᱱ-ᱱᱤᱨᱤᱪᱷᱚᱱ ᱠᱟ ᱵᱚᱨᱥ ᱱᱚᱜᱼᱚᱭ 2003 ᱠᱚ ᱮᱢ ᱟᱠᱟᱜᱼᱟ᱾ ᱢᱮᱱᱫᱚ ᱱᱚᱣᱟ ᱫᱚ ᱱᱟᱦᱟᱜ ᱛᱤᱥ ᱱᱟᱦᱟᱜ ᱥᱟᱨᱵᱷᱮ ᱞᱮᱱ ᱛᱟᱦᱮᱱᱟ, 1/1/2003 ᱨᱮ ᱥᱟᱨᱵᱷᱮ ᱞᱮᱱ ᱛᱟᱦᱮᱱᱟ᱾ ᱚᱱᱟ ᱞᱤᱥᱴ ᱠᱟᱱᱟ ᱱᱟᱦᱟᱜ 2003 ᱨᱮᱭᱟᱜ᱾ ᱟᱨ ᱱᱚᱣᱟ ᱞᱤᱥᱴ ᱨᱮᱜᱮ ᱱᱟᱦᱟᱜ ᱧᱩᱛᱩᱢ ᱠᱚ ᱮᱢ ᱟᱠᱟᱱᱟ, ᱵᱷᱳᱴᱟᱨ ᱱᱚᱢᱵᱚᱨ ᱮᱢ ᱟᱠᱟᱱᱟ᱾ ᱱᱚᱜᱼᱚ ᱱᱚᱝᱠᱟ ᱱᱟᱦᱟᱜ ᱞᱟᱛᱟᱨ ᱥᱮᱱ ᱥᱠᱨᱚᱞ ᱤᱫᱤ ᱛᱟᱵᱚᱱ ᱯᱮ᱾ ᱥᱠᱨᱚᱞ ᱤᱫᱤ ᱞᱮᱠᱷᱟᱱ ᱜᱮᱯᱮ ᱱᱚᱝᱠᱟ ᱱᱟᱦᱟᱜ ᱯᱮ ᱧᱟᱢᱟ᱾ ᱱᱚᱰᱮ ᱟᱹᱰᱤᱜᱟᱱ ᱧᱩᱛᱩᱢ ᱠᱚ ᱢᱮᱱᱟᱜᱼᱟ᱾ ᱡᱟᱦᱟᱱᱟᱜ ᱱᱚᱣᱟ ᱯᱷᱟᱥᱴ ᱨᱮ ᱱᱚᱰᱮᱱᱟᱜ ᱮᱢ ᱟᱠᱟᱱᱟ, ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱜᱼᱚ ᱱᱚᱰᱮ ᱱᱟᱦᱟᱜ ᱱᱚᱜᱼᱚᱭ ᱚᱱᱩᱵᱷᱟᱜᱽ, ᱢᱮᱱᱫᱚ ᱱᱚᱣᱟ ᱫᱚ ᱱᱟᱦᱟᱜ ᱠᱨᱚᱢ ᱥᱚᱝᱠᱷᱟ, ᱡᱟᱦᱟᱸ ᱠᱨᱚᱢ ᱥᱚᱝᱠᱷᱟ ᱮᱢ ᱟᱠᱟᱱ ᱚᱱᱟ ᱥᱤᱨᱤᱭᱟᱞ ᱱᱚᱢᱵᱚᱨ ᱜᱮ ᱱᱟᱦᱟᱜ ᱠᱚ ᱠᱷᱚᱡᱚᱜ ᱠᱟᱱᱟ BLO ᱠᱚ᱾ ᱟᱨ ᱱᱚᱣᱟ ᱥᱤᱨᱤᱭᱟᱞ ᱱᱚᱢᱵᱚᱨ ᱱᱚᱰᱮ ᱵᱚᱱ ᱧᱮᱞᱟ, ᱟᱨ ᱚᱠᱟ ᱧᱩᱛᱩᱢ ᱠᱟᱱ ᱛᱟᱵᱚᱱᱟ ᱦᱟᱸᱜ, ᱟᱵᱚᱨᱮᱱ ᱟᱭᱳ ᱟᱨ ᱵᱟᱵᱟᱣᱟᱜ ᱧᱩᱛᱩᱢ ᱱᱚᱰᱮ ᱢᱮᱱᱟᱜᱼᱟ, ᱥᱤᱨᱤᱭᱟᱞ ᱱᱚᱢᱵᱚᱨ ᱢᱮᱱᱟᱜᱼᱟ, ᱢᱚᱠᱟᱱ ᱱᱚᱢᱵᱚᱨ ᱢᱮᱱᱟᱜᱼᱟ, ᱚᱱᱟ ᱱᱚᱢᱵᱚᱨ ᱜᱮ ᱱᱟᱦᱟᱜ BLO ᱠᱚᱠᱚ ᱠᱷᱚᱡᱽ ᱠᱟᱱᱟ᱾ ᱡᱟᱹᱥᱛᱤ ᱠᱟᱨᱛᱮ ᱱᱤᱛᱚᱜ ᱫᱚ ᱱᱟᱦᱟᱜ ᱡᱟᱦᱟᱸᱭ ᱵᱟᱹᱦᱩ ᱠᱩᱲᱤ ᱠᱚ ᱢᱮᱱᱟᱜ ᱠᱚᱣᱟ, ᱩᱱᱠᱩ ᱵᱟᱹᱦᱩ ᱠᱩᱲᱤᱭᱟᱜ ᱜᱮ ᱱᱟᱦᱟᱜ ᱱᱚᱣᱟ ᱡᱤᱱᱤᱥ ᱫᱚ ᱡᱟᱹᱥᱛᱤ ᱫᱚᱨᱠᱟᱨᱚᱜ ᱠᱟᱱᱟ᱾ ᱟᱨ ᱟᱵᱚ ᱠᱚᱲᱟ ᱦᱚᱯᱚᱱ ᱠᱚᱣᱟᱜ ᱫᱚ ᱱᱟᱦᱟᱜ ᱚᱞᱨᱮᱰᱤ ᱡᱟᱱᱟᱢ ᱚᱲᱟᱜ ᱨᱮᱱᱟᱜ ᱜᱮ ᱞᱟᱜᱟᱜ ᱠᱟᱱᱟ᱾ ᱟᱨ ᱟᱵᱚ ᱫᱚ ᱱᱟᱦᱟᱜ ᱤᱱᱟᱹ ᱥᱮᱢ ᱮᱰᱨᱮᱥ ᱨᱮᱜᱮ ᱢᱮᱱᱟᱜ ᱵᱚᱱᱟ, ᱚᱱᱟ ᱪᱤᱠᱟᱹ ᱟᱵᱚᱣᱟᱜ ᱫᱚ ᱱᱟᱦᱟᱜ ᱟᱠᱚ ᱴᱷᱮᱱ ᱜᱮ ᱞᱤᱥᱴ ᱢᱮᱱᱟᱜᱼᱟ, ᱚᱸᱰᱮ ᱠᱷᱚᱱ ᱜᱮᱠᱚ ᱯᱮᱨᱮᱡᱮᱜᱼᱟ᱾ ᱛᱚ ᱟᱵᱚᱨᱮᱱ ᱡᱟᱦᱟᱸᱭ ᱜᱮ ᱱᱟᱦᱟᱜ ᱵᱚᱱ ᱵᱟᱯᱞᱟ ᱟᱠᱟᱱᱟ ᱥᱮ ᱵᱟᱹᱦᱩ ᱠᱚᱵᱚᱱ ᱟᱹᱜᱩ ᱟᱠᱟᱫ ᱠᱚᱣᱟ, ᱩᱱᱠᱩᱣᱟᱜ ᱫᱚ ᱱᱟᱦᱟᱜ ᱱᱚᱜᱼᱚ ᱱᱚᱣᱟ 2003 ᱨᱮᱱᱟᱜ ᱡᱟᱦᱟᱸ ᱟᱭᱳ ᱵᱟᱵᱟ ᱠᱚᱣᱟᱜ ᱵᱷᱳᱴᱟᱨ ᱞᱤᱥᱴ ᱨᱮ ᱱᱟᱦᱟᱜ ᱡᱟᱦᱟᱸ ᱥᱟᱨᱵᱷᱮ ᱞᱤᱥᱴ ᱨᱮ ᱧᱩᱛᱩᱢ ᱢᱮᱱᱟᱜ ᱛᱟᱠᱚᱣᱟ, ᱚᱱᱟ ᱧᱩᱛᱩᱢ ᱟᱨ ᱤᱯᱤᱠ ᱱᱚᱢᱵᱚᱨ ᱟᱨ ᱥᱤᱨᱤᱭᱟᱞ ᱱᱚᱢᱵᱚᱨ ᱟᱨ ᱵᱩᱛᱷ ᱱᱚᱢᱵᱚᱨ ᱟᱨ ᱚᱠᱟ ᱵᱤᱫᱷᱟᱱ ᱥᱚᱵᱷᱟ ᱠᱟᱱ ᱛᱟᱠᱚᱣᱟ, ᱚᱱᱟ ᱵᱤᱫᱷᱟᱱ ᱥᱚᱵᱷᱟ ᱠᱚᱜᱮ ᱱᱟᱦᱟᱜ ᱱᱚᱰᱮ ᱵᱚᱱ ᱯᱟᱸᱡᱟ ᱧᱟᱢᱟ᱾ ᱯᱟᱸᱡᱟ ᱧᱟᱢ ᱠᱟᱛᱮ BLO ᱠᱚᱵᱚᱱ ᱮᱢᱟ ᱠᱚᱣᱟ᱾ ᱛᱚ ᱜᱟᱛᱮ ᱠᱚ, ᱱᱚᱣᱟ ᱯᱷᱚᱨᱢ ᱫᱚ ᱱᱟᱦᱟᱜ ᱵᱟᱨ ᱞᱮᱠᱟᱛᱮ ᱯᱮᱨᱮᱡᱚᱜ ᱠᱟᱱᱟ, ᱢᱤᱫ ᱫᱚ ᱱᱟᱦᱟᱜ ᱚᱱᱞᱟᱭᱤᱱ ᱢᱟᱫᱽᱫᱷᱚᱢ ᱛᱮ ᱟᱨ ᱢᱤᱫ ᱫᱚ ᱱᱟᱦᱟᱜ ᱚᱯᱷᱞᱟᱭᱤᱱ ᱢᱟᱫᱽᱫᱷᱚᱢ ᱛᱮ᱾ ᱟᱫᱚ ᱜᱟᱛᱮ ᱠᱚ, ᱚᱯᱷᱞᱟᱭᱤᱱ ᱢᱟᱫᱽᱫᱷᱚᱢ ᱛᱮᱜᱮ ᱯᱮᱨᱮᱡ ᱫᱚ ᱵᱷᱟᱜᱮᱭᱟ, ᱪᱮᱫᱟᱜ ᱥᱮ ᱚᱱᱞᱟᱭᱤᱱ ᱢᱟᱫᱽᱫᱷᱚᱢ ᱨᱮᱫᱚ ᱢᱤᱫ ᱫᱷᱟᱣ ᱵᱷᱩᱞ ᱞᱮᱱᱠᱷᱟᱱ ᱚᱱᱟ ᱠᱟᱨᱮᱠᱥᱚᱱ ᱠᱟᱹᱡ ᱡᱷᱟᱢᱮᱞᱟ ᱫᱷᱟᱨᱟ ᱜᱮᱭᱟ, ᱢᱩᱥᱠᱤᱞ ᱧᱚᱜ ᱜᱮᱭᱟ᱾ ᱛᱚ ᱚᱯᱷᱞᱟᱭᱤᱱ ᱛᱮᱜᱮ ᱯᱮᱨᱮᱡ ᱛᱟᱵᱚᱱ ᱯᱮ, ᱚᱱᱟᱜᱮ ᱴᱷᱤᱠᱟ᱾ ᱟᱯᱮ ᱥᱩᱯᱩᱨ ᱨᱮ ᱡᱟᱦᱟᱸᱭ BLO ᱠᱟᱱᱟ ᱠᱚ, ᱩᱱᱠᱩ ᱥᱟᱞᱟᱜ ᱠᱚᱱᱴᱟᱠᱴ ᱛᱟᱵᱚᱱ ᱯᱮ ᱟᱨ ᱠᱚᱱᱴᱟᱠᱴ ᱠᱟᱛᱮ ᱱᱚᱣᱟ ᱯᱷᱚᱨᱢ ᱫᱚ ᱯᱮᱨᱮᱡ ᱛᱟᱵᱚᱱ ᱯᱮ᱾ ᱱᱚᱣᱟ ᱯᱷᱚᱨᱢ ᱯᱮᱨᱮᱡ ᱫᱚ ᱟᱹᱰᱤ ᱜᱮ ᱡᱚᱨᱩᱨᱤ ᱜᱮᱭᱟ᱾ ᱛᱚᱵᱮ ᱜᱟᱛᱮ ᱠᱚ, ᱱᱚᱜᱼᱚ ᱱᱚᱝᱠᱟ ᱱᱟᱦᱟᱜ ᱰᱟᱣᱩᱱᱞᱳᱰᱚᱜᱼᱟ᱾ ᱱᱚᱝᱠᱟ ᱰᱟᱣᱩᱱᱞᱳᱰ ᱞᱮᱱᱠᱷᱟᱱ ᱱᱚᱣᱟ ᱯᱨᱤᱱᱴ ᱚᱰᱚᱠ ᱠᱟᱛᱮ ᱯᱮ ᱫᱚᱦᱚ ᱫᱟᱲᱮᱭᱟᱜᱼᱟ, ᱵᱟᱝᱠᱷᱟᱱ ᱯᱷᱳᱱ ᱛᱮᱦᱚᱸ ᱱᱚᱣᱟ ᱫᱚ ᱱᱟᱦᱟᱜ ᱯᱨᱤᱱᱴ, ᱯᱷᱳᱱ ᱛᱮᱢᱟ ᱱᱟᱦᱟᱜ ᱵᱟᱭ ᱜᱟᱱᱚᱜᱼᱟ᱾ ᱟᱫᱚ ᱡᱟᱦᱟᱸᱭ ᱠᱚᱣᱟᱜ ᱱᱚᱣᱟ ᱣᱟᱭᱯᱷᱟᱭ ᱠᱟᱱᱮᱠᱴᱟᱨ ᱯᱨᱤᱱᱴᱟᱨ ᱠᱟᱱᱟ, ᱩᱱᱠᱩᱣᱟᱜ ᱫᱚ ᱱᱟᱦᱟᱜ ᱯᱷᱳᱱ ᱛᱮᱦᱚᱸ ᱜᱟᱱᱚᱜ ᱜᱮᱭᱟ᱾ ᱛᱚ ᱱᱚᱜᱼᱚ ᱱᱚᱝᱠᱟ ᱱᱟᱦᱟᱜ ᱱᱚᱜᱼᱚᱭ ᱤᱧ ᱧᱮᱞ ᱦᱚᱪᱚ ᱠᱮᱫ ᱵᱚᱱ ᱛᱟᱵᱚᱱᱟ᱾ ᱛᱚ ᱜᱟᱛᱮ ᱠᱚ, ᱱᱚᱜᱼᱚᱭ ᱛᱚᱨᱟᱧ ᱰᱟᱣᱩᱱᱞᱳᱰ ᱠᱟᱛᱮᱧ ᱫᱮᱠᱷᱟᱣᱟᱫ ᱯᱮ ᱛᱟᱵᱚᱱᱟ ᱪᱮᱫ ᱞᱮᱠᱟ ᱢᱟᱫᱽᱫᱷᱚᱢ ᱛᱮ ᱱᱟᱦᱟᱜ ᱱᱚᱣᱟ 2003 ᱨᱮᱭᱟᱜ ᱵᱷᱳᱴᱟᱨ ᱞᱤᱥᱴ ᱨᱮ ᱟᱵᱚᱨᱮᱱ ᱟᱭᱳ ᱵᱟᱵᱟ ᱠᱚᱣᱟᱜ ᱥᱮ ᱜᱚᱲᱚᱢ ᱦᱟᱲᱟᱢ ᱜᱚᱲᱚᱢ ᱵᱩᱲᱦᱤ ᱥᱮ ᱟᱵᱚᱨᱮᱱ ᱨᱤᱥᱛᱮᱫᱟᱨ ᱡᱟᱦᱟᱸᱭ ᱢᱮᱱᱟᱜ ᱠᱚᱣᱟ, ᱩᱱᱠᱩᱣᱟᱜ ᱱᱟᱦᱟᱜ ᱚᱱᱟ ᱞᱤᱥᱴ ᱨᱮ ᱧᱩᱛᱩᱢ ᱪᱮᱫ ᱞᱮᱠᱟ ᱛᱮᱵᱚᱱ ᱧᱟᱢᱟ, ᱚᱱᱟ ᱫᱚ ᱱᱟᱦᱟᱜ ᱱᱚᱜᱼᱚᱭ ᱤᱧ ᱫᱮᱠᱷᱟᱣᱟᱫ ᱵᱚᱱᱟ᱾ ᱛᱚ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱛᱚ ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱱᱤᱛ ᱫᱷᱟᱹᱨᱤᱡ ᱛᱮ ᱡᱟᱦᱟᱸᱭ ᱠᱚ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱫᱚ ᱟᱹᱰᱤ ᱩᱥᱟᱹᱨᱟ ᱵᱚᱱ ᱥᱟᱵᱥᱠᱨᱟᱭᱤᱵ ᱢᱟ᱾ ᱟᱨ ᱡᱩᱫᱤ ᱟᱨᱦᱚᱸ ᱱᱚᱣᱟ ᱵᱤᱥᱚᱭ ᱛᱮ ᱱᱟᱦᱟᱜ ᱡᱟᱦᱟᱸ ᱱᱚᱝᱠᱟᱱᱟᱜ ᱵᱷᱤᱰᱤᱭᱳ ᱠᱚ ᱡᱩᱫᱤ ᱟᱨᱦᱚᱸ ᱵᱟᱲᱟᱭ ᱥᱟᱱᱟ ᱵᱚᱱᱟ, ᱮᱱᱠᱷᱟᱱ ᱫᱚ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧ ᱛᱟᱵᱚᱱ ᱯᱮ, ᱮᱱᱠᱷᱟᱱ ᱱᱮᱠᱥᱴ ᱵᱷᱤᱰᱤᱭᱳ ᱱᱟᱦᱟᱜ ᱤᱧ ᱟᱹᱜᱩᱭ ᱛᱟᱵᱚᱱᱟ᱾ ᱢᱟ ᱛᱚᱵᱮ ᱛᱮᱦᱮᱧᱟᱜ ᱵᱷᱤᱰᱤᱭᱳ ᱨᱮᱫᱚ ᱱᱤᱝᱠᱟᱹ ᱜᱮ᱾ ᱥᱟᱱᱟᱢ ᱠᱚᱜᱮ ᱢᱩᱪᱟᱹᱫ ᱨᱮ ᱟᱨ ᱢᱤᱫ ᱫᱷᱟᱣ ᱥᱟᱹᱜᱩᱱ ᱡᱚᱦᱟᱨ᱾